ᱜᱟᱱᱚᱜᱼᱟ᱾ ᱤᱱᱟᱹᱜ ᱜᱮ ᱛᱟᱹᱞᱤᱧᱟ ᱜᱚᱢᱠᱮ, ᱟᱹᱞᱤᱧ ᱫᱚ ᱜᱟᱞᱢᱟᱨᱟᱣ ᱫᱚ᱾ ᱡᱚᱦᱟᱨ ᱜᱮ᱾ ᱟᱢᱟᱜ ᱯᱚᱨᱤᱪᱚᱭ ᱚᱠᱟ ᱞᱮᱠᱟᱢ ᱞᱟᱹᱭ ᱠᱮᱜᱼᱟ, ᱫᱚᱦᱲᱟ ᱞᱟᱹᱭ ᱢᱮᱥᱮ, ᱚᱠᱟ ᱵᱞᱚᱠ, ᱚᱠᱟ ᱡᱮᱞᱟ? ᱵᱷᱩᱴᱮᱞ ᱴᱩᱰᱩ, ᱟᱹᱞᱤᱧ ᱫᱚ ᱪᱚᱱᱫᱚᱱᱠᱮᱨᱤ, ᱢᱟᱱᱮ ᱥᱮᱸᱜᱮᱞ ᱯᱟᱨᱜᱟᱱᱟ, ᱪᱚᱱᱫᱚᱱᱠᱮᱨᱤ, ᱵᱳᱠᱟᱨᱳ ᱡᱮᱞᱟ, ᱡᱷᱟᱲᱠᱷᱚᱸᱰ᱾ ᱟᱪᱪᱷᱟ, ᱴᱷᱤᱠ ᱜᱮᱭᱟ᱾ ᱟᱫᱚ ᱟᱹᱵᱤᱱ ᱠᱮᱯᱴᱮᱱ ᱵᱤᱱ ᱵᱮᱱᱟᱣ ᱟᱠᱟᱱᱟ ᱪᱮ ᱵᱟᱝ ᱜᱮ? ᱵᱟᱝ, ᱠᱮᱯᱴᱮᱱ ᱫᱚ ᱵᱟᱝ, ᱟᱹᱞᱤᱧ ᱫᱚ ᱥᱮᱸᱜᱮᱞ ᱯᱟᱨᱜᱟᱱᱟ ᱢᱮᱱᱛᱮ ᱠᱚ ᱫᱚᱦᱚ ᱟᱠᱟᱫ ᱞᱤᱧᱟ ᱱᱚᱰᱮ ᱫᱚ᱾ ᱟᱨ ᱢᱤᱫᱴᱟᱝ ᱢᱮᱱᱟᱭᱟ ᱱᱚᱰᱮ ᱦᱚᱸᱠᱚ ᱫᱚᱦᱚ ᱠᱟᱫᱮᱭᱟ, ᱩᱱᱤ ᱫᱚ ᱨᱟᱡᱮᱥ ᱢᱩᱨᱢᱩ ᱫᱚ ᱥᱮᱸᱜᱮᱞ, ᱢᱟᱱᱮ ᱪᱤᱞᱤ ᱠᱚ ᱫᱚᱦᱚ ᱠᱟᱫᱮᱭᱟ, ᱩᱱᱤ ᱫᱚ ᱪᱚᱱᱫᱚᱱᱠᱮᱨᱤ ᱯᱨᱚᱠᱷᱚᱸᱰ ᱱᱩᱭ ᱦᱚᱸ ᱤᱭᱟᱹ ᱢᱮᱱᱛᱮ ᱠᱚ ᱚᱫᱽᱫᱷᱚᱠᱥ ᱪᱤᱞᱤ ᱠᱚ ᱫᱚᱦᱚ ᱟᱠᱟᱫ ᱛᱟᱵᱚᱱᱟ᱾ ᱱᱚᱝᱠᱟ ᱜᱮ ᱟᱹᱞᱤᱧ ᱜᱮᱞᱤᱧ ᱨᱚᱲᱮᱫᱼᱟ ᱱᱚᱰᱮ ᱠᱷᱚᱡ᱾ ᱴᱷᱤᱠ ᱜᱮᱭᱟ, ᱴᱷᱤᱠ, ᱴᱷᱤᱠ᱾ ᱡᱚᱦᱟᱨ ᱜᱮ᱾ ᱦᱮᱸ, ᱡᱚᱦᱟᱨ᱾ ᱟᱪᱪᱷᱟ, ᱱᱚᱰᱮ ᱨᱟᱡᱮᱥ ᱢᱩᱨᱢᱩ ᱜᱚᱢᱠᱮ ᱥᱮᱸᱜᱮᱞ ᱠᱮᱯᱴᱮᱱ ᱱᱤᱭᱮ ᱛᱮ ᱵᱟᱲᱟᱭ ᱥᱮ ᱵᱟᱭ ᱵᱟᱲᱟᱭᱟ? ᱵᱟᱭ ᱵᱟᱲᱟᱭᱟ᱾ ᱨᱟᱡᱮᱥ ᱜᱚᱢᱠᱮ? ᱵᱟᱲᱟᱭ ᱜᱮᱭᱟ ᱢᱮᱱᱫᱟᱭ᱾ ᱵᱟᱝᱟ, ᱵᱟᱝᱟ, ᱟᱢᱟᱜ ᱠᱟᱛᱷᱟᱧ ᱢᱮᱱᱫᱟ᱾ ᱵᱟᱲᱟᱭ ᱜᱮᱭᱟᱞᱤᱧ, ᱩᱱᱤ ᱫᱚ ᱵᱟᱲᱟᱭ ᱜᱮᱭᱟ᱾ ᱟᱞᱮ ᱫᱚ ᱛᱟᱦᱞᱮ ᱱᱤᱛ ᱦᱟᱹᱵᱤᱡ ᱱᱚᱰᱮ ᱜᱮ ᱥᱟᱨᱟᱫᱤᱱ ᱜᱮᱞᱮ ᱧᱟᱯᱟᱢᱟ, ᱰᱮᱞᱤ ᱞᱮᱠᱟ ᱜᱮ᱾ ᱵᱟᱝᱟ, ᱵᱟᱝ᱾ ᱟᱢ ᱥᱮᱸᱜᱮᱞ ᱠᱮᱯᱴᱮᱱ ᱫᱟᱭᱤᱛᱛᱚᱢ ᱦᱟᱛᱟᱣ ᱠᱟᱜᱼᱟ ᱥᱮ ᱵᱟᱝᱟ? ᱦᱟᱛᱟᱣ ᱠᱟᱫᱟᱞᱤᱧ ᱟᱹᱞᱤᱧ ᱜᱮ, ᱟᱨ ᱱᱚᱣᱟ ᱠᱚᱨᱮ ᱫᱚ ᱟᱹᱞᱤᱧ ᱥᱮᱸᱜᱮᱞ ᱫᱚᱞᱤᱧ ᱦᱚᱦᱚ ᱵᱟᱲᱟ ᱟᱠᱚ ᱠᱟᱱᱟ᱾ ᱟᱪᱪᱷᱟ, ᱟᱪᱪᱷᱟ, ᱴᱷᱤᱠ ᱜᱮᱭᱟ᱾ ᱦᱮᱸ, ᱟᱨ ᱚᱱᱟ ᱥᱟᱶᱛᱮ ᱱᱤᱛᱚᱜ ᱯᱚᱨᱮᱛᱮ ᱱᱩᱭ ᱨᱟᱡᱮᱥ ᱜᱚᱢᱠᱮ ᱦᱚᱸ ᱟᱨᱚ ᱢᱤᱫᱴᱟᱝ ᱯᱚᱫᱽ ᱨᱮᱠᱚ ᱫᱚᱦᱚ ᱟᱠᱟᱫᱮᱭᱟ ᱱᱩᱭ ᱦᱚᱸ᱾ ᱟᱹᱞᱤᱧ ᱫᱚ ᱟᱫᱚ ᱞᱟᱦᱟ ᱠᱷᱚᱡ ᱜᱮ, ᱟᱹᱞᱤᱧ ᱫᱚ 1 ᱥᱟᱞ ᱜᱟᱱ ᱦᱩᱭᱱᱟ, ᱵᱟᱝ ᱠᱷᱟᱡ ᱫᱚ ᱡᱟᱹᱱᱤᱡ ᱠᱷᱟᱱ᱾ ᱟᱪᱪᱷᱟ, ᱴᱷᱤᱠ ᱜᱮᱭᱟ ᱨᱟᱡᱮᱥ, ᱟᱢᱟᱜ ᱟᱸᱡᱚᱢ ᱮᱱᱟ᱾ ᱛᱚ ᱴᱷᱤᱠ ᱜᱮᱭᱟ, ᱟᱵᱚ ᱱᱚᱜᱼᱚᱭ ᱠᱮᱯᱴᱮᱱ ᱵᱮᱱᱟᱣ, ᱟᱫᱚ ᱜᱚᱢᱠᱮ ᱱᱚᱣᱟ ᱜᱮ ᱞᱟᱹᱭᱮᱜᱼᱟ, ᱠᱮᱯᱴᱮᱱ ᱢᱟᱱᱮ ᱪᱮᱫ ᱠᱟᱱᱟ, ᱚᱱᱟ ᱠᱚᱫᱚ ᱟᱹᱰᱤ ᱜᱟᱱ ᱫᱚ ᱱᱟᱦᱟᱜ ᱵᱟᱵᱚᱱ ᱵᱟᱰᱟᱭᱟ ᱪᱮ ᱵᱚᱱ ᱵᱟᱰᱟᱭᱟ᱾ ᱟᱫᱚ ᱚᱱᱟ ᱞᱮᱠᱟᱛᱮ ᱢᱟᱲᱟᱝ ᱠᱮᱯᱴᱮᱱ ᱪᱮᱫ ᱠᱟᱱᱟ, ᱠᱮᱯᱴᱮᱱ ᱵᱮᱱᱟᱜ ᱪᱮᱫ ᱫᱟᱭᱤᱛᱛᱚ ᱠᱟᱱᱟ, ᱚᱱᱟ ᱟᱵᱚ ᱵᱮᱥ ᱛᱮᱵᱚᱱ ᱵᱩᱡᱷᱟᱹᱣ ᱢᱟ᱾ ᱟᱨ ᱚᱱᱟ ᱵᱟᱵᱚᱱ ᱵᱩᱡᱷᱟᱹᱣ ᱠᱷᱟᱱ, ᱢᱟᱲᱟᱝ ᱥᱮᱫ ᱵᱟᱵᱚᱱ ᱠᱟᱹᱢᱤ ᱫᱟᱲᱮᱭᱟᱜᱼᱟ᱾ ᱛᱚ ᱠᱮᱯᱴᱮᱱ ᱢᱟᱱᱮ ᱜᱚᱢᱠᱮ ᱱᱚᱣᱟ ᱜᱮ ᱞᱟᱹᱭ ᱠᱮᱜᱼᱟᱭ ᱡᱮ ᱠᱮᱯᱴᱮᱱ ᱫᱚ ᱢᱤᱫᱴᱟᱝ ᱞᱤᱰᱟᱨ ᱠᱟᱱᱟᱭ᱾ ᱠᱮᱯᱴᱮᱱ ᱫᱚ ᱱᱮᱛᱟ ᱱᱤᱛᱤ ᱨᱟᱡᱽᱱᱤᱛᱤ ᱡᱟᱦᱟᱸᱭ ᱵᱟᱰᱟᱭᱟᱭ, ᱩᱱᱤ ᱠᱟᱱᱟᱭ ᱠᱮᱯᱴᱮᱱ᱾ ᱦᱮᱸ᱾ ᱡᱟᱦᱟᱸ ᱜᱮ ᱱᱮᱛᱟ ᱱᱤᱛᱤ ᱨᱟᱡᱽᱱᱤᱛᱤ ᱟᱨ ᱟᱵᱚᱣᱟᱜ ᱵᱤᱢᱚ, ᱦᱮᱞᱳ, ᱦᱮᱞᱳ᱾ ᱦᱮᱸ᱾ ᱥᱮᱸᱜᱮᱞ ᱠᱮᱯᱴᱮᱱ ᱢᱮᱱ ᱯᱮ, ᱮᱠᱞᱟ ᱠᱮᱯᱴᱮᱱ ᱫᱚ ᱵᱟᱝ, ᱥᱮᱸᱜᱮᱞ ᱠᱮᱯᱴᱮᱱ᱾ ᱡᱟᱵᱠᱮ ᱠᱮᱯᱴᱮᱱ ᱯᱮ ᱢᱮᱱᱟ, ᱥᱮᱸᱜᱮᱞ ᱠᱮᱯᱴᱮᱱ᱾ ᱦᱮᱸ, ᱴᱷᱤᱠ ᱜᱮᱭᱟ᱾ ᱴᱷᱤᱠ᱾ ᱴᱷᱤᱠ᱾ ᱛᱚ ᱥᱮᱸᱜᱮᱞ ᱠᱮᱯᱴᱮᱱ ᱫᱚ ᱩᱱᱤᱜᱮ ᱡᱟᱦᱟᱸᱭ ᱱᱮᱛᱟ ᱱᱤᱛᱤ ᱨᱟᱡᱽᱱᱤᱛᱤ ᱵᱟᱰᱟᱭᱟᱭ, ᱟᱨ ᱡᱟᱦᱟᱸ ᱥᱮᱸᱜᱮᱞᱟᱜ ᱟᱭᱰᱤᱭᱳᱞᱚᱡᱤ᱾ ᱟᱵᱚᱣᱟᱜ ᱵᱤᱪᱟᱨ ᱫᱷᱟᱨᱟ ᱫᱚ ᱪᱮᱫ ᱢᱮᱱᱟᱜᱼᱟ? ᱡᱮ ᱟᱵᱚ ᱛᱟᱞᱟᱨᱮ ᱟᱵᱚ ᱡᱟᱦᱟᱸ ᱜᱮ ᱥᱮᱸᱜᱮᱞ ᱨᱮ ᱢᱤᱫᱴᱟᱝ ᱱᱮᱛᱟ ᱢᱮᱱᱟᱭᱟ, ᱱᱤᱛᱤ ᱛᱟᱵᱚ ᱢᱮᱱᱟᱜᱼᱟ, ᱨᱚᱱᱱᱤᱛᱤ ᱢᱮᱱᱟᱜᱼᱟ, ᱠᱟᱨᱡᱚᱠᱨᱚᱢ ᱢᱮᱱᱟᱜᱼᱟ, ᱴᱟᱨᱜᱮᱴ ᱢᱮᱱᱟᱜᱼᱟ᱾ ᱟᱨ ᱱᱤᱛᱚᱜ ᱡᱟᱦᱟᱸ ᱞᱮᱠᱟ ᱟᱵᱚ ᱜᱚᱢᱠᱮ ᱡᱟᱦᱟᱸ ᱡᱮ ᱟᱵᱚ ᱯᱩᱨᱟᱹ ᱵᱷᱟᱨᱚᱛ ᱡᱟᱠᱟᱛ ᱨᱮ ᱟᱹᱫᱤᱵᱟᱹᱥᱤ ᱠᱚᱣᱟᱜ ᱦᱟᱥᱟ, ᱵᱷᱟᱥᱟ, ᱡᱟᱹᱛᱤ, ᱫᱷᱚᱨᱚᱢ ᱜᱩᱡᱩᱜ ᱠᱟᱱᱟ, ᱛᱚ ᱱᱚᱣᱟ ᱠᱚ ᱵᱟᱧᱪᱟᱣ ᱨᱮᱭᱟᱜ ᱟᱨ ᱥᱚᱢᱟᱡᱽ ᱨᱮ ᱥᱩᱫᱷᱟᱹᱨ ᱟᱹᱜᱩᱭ ᱨᱮᱭᱟᱜ, ᱡᱟᱦᱟᱸ ᱜᱮ ᱱᱤᱛᱚᱜ ᱨᱩᱢᱩᱜ ᱵᱩᱞᱩᱜ ᱰᱟᱹᱱ ᱰᱟᱸᱰᱚᱢ ᱯᱟᱨᱚᱢ ᱡᱟᱦᱟᱸ ᱜᱮ ᱱᱚᱣᱟ ᱠᱚ ᱪᱟᱵᱟᱭ ᱨᱮᱭᱟᱜ, ᱛᱚ ᱱᱚᱣᱟ ᱠᱚᱜᱮ ᱟᱵᱚᱣᱟᱜ ᱠᱟᱹᱢᱤ ᱫᱚ, ᱥᱚᱢᱟᱡᱽ ᱥᱩᱫᱷᱟᱹᱨ ᱟᱨ ᱟᱵᱚᱣᱟᱜ ᱡᱟᱦᱟᱸ ᱜᱮ ᱥᱚᱝᱵᱤᱫᱷᱟᱱ ᱚᱫᱷᱤᱠᱟᱨ ᱢᱮᱱᱟᱜᱼᱟ, ᱱᱚᱣᱟ ᱠᱚ ᱡᱩᱢᱤᱫ ᱠᱟᱛᱮ ᱱᱚᱣᱟ ᱠᱚ ᱵᱟᱧᱪᱟᱣ, ᱱᱚᱣᱟ ᱠᱟᱱᱟ ᱟᱵᱚᱣᱟᱜ ᱠᱟᱹᱢᱤ ᱦᱚᱨᱟ᱾ ᱟᱫᱚ ᱱᱚᱣᱟ ᱠᱚ ᱡᱩᱫᱤ ᱡᱟᱦᱟᱸᱭ ᱵᱟᱭ ᱵᱟᱲᱟᱭᱟ, ᱮᱱᱠᱷᱟᱱ ᱩᱱᱤ ᱠᱮᱯᱴᱮᱱ ᱫᱚ ᱱᱟᱦᱟᱜ ᱩᱱᱤ ᱵᱟᱭ ᱵᱮᱱᱟᱣ ᱫᱟᱲᱮᱭᱟᱜᱼᱟ᱾ ᱟᱨ ᱠᱮᱯᱴᱮᱱᱮ ᱵᱮᱱᱟᱣ ᱠᱷᱟᱱ ᱱᱚᱣᱟ ᱠᱚ ᱪᱮᱫ ᱦᱩᱭᱩᱜᱼᱟ, ᱟᱨ ᱵᱚᱱ ᱪᱮᱫᱚᱜᱼᱟ ᱫᱤᱱᱟᱹᱢ ᱦᱤᱞᱳᱜ ᱥᱮᱛᱟᱜ ᱟᱹᱭᱩᱵ ᱱᱚᱣᱟ ᱜᱟᱯᱟᱞ ᱢᱟᱨᱟᱜ ᱠᱟᱱᱟ᱾ ᱟᱫᱚ ᱚᱱᱟ ᱞᱮᱠᱟᱛᱮ ᱡᱮᱛᱮ ᱦᱚᱲ ᱟᱵᱚ ᱡᱩᱢ ᱨᱮᱵᱚᱱ ᱦᱤᱡᱩᱜ ᱠᱷᱟᱱ ᱟᱵᱚ ᱵᱚᱱ ᱪᱮᱫ ᱫᱟᱲᱮᱭᱟᱜᱼᱟ ᱡᱮ ᱜᱚᱢᱠᱮ ᱱᱤᱛᱚᱜ ᱪᱮᱫ ᱠᱟᱹᱢᱤ ᱢᱮᱱ ᱟᱠᱟᱫᱼᱟᱭ᱾ ᱟᱫᱚ ᱚᱱᱟ ᱞᱮᱠᱟᱛᱮ ᱟᱵᱚᱣᱟᱜ ᱢᱟ ᱱᱚᱣᱟ ᱠᱮᱯᱴᱮᱱ ᱡᱟᱦᱟᱸ ᱜᱮ ᱱᱤᱛᱚᱜ ᱠᱷᱟᱥ ᱠᱟᱨ ᱡᱟᱦᱟᱸ ᱜᱮ ᱡᱤᱢᱟᱹ ᱵᱚᱱ ᱦᱟᱛᱟᱣ ᱟᱠᱟᱫᱼᱟ, ᱱᱩᱠᱩ ᱴᱷᱮᱱ ᱠᱷᱚᱱ ᱜᱮ ᱟᱵᱚ ᱠᱟᱹᱢᱤ ᱵᱚᱱ ᱮᱦᱚᱵ ᱞᱮᱠᱷᱟᱱ ᱱᱚᱝᱠᱟ ᱛᱮᱜᱮ ᱟᱵᱚᱣᱟᱜ ᱵᱟᱹᱲᱛᱤᱜᱼᱟ, ᱠᱟᱹᱢᱤ ᱵᱤᱥᱛᱟᱨᱚᱜᱼᱟ᱾ ᱟᱪᱪᱷᱟ, ᱢᱟᱱᱤᱠ ᱵᱟᱥᱠᱮ, ᱢᱟᱥᱮ ᱟᱢ ᱛᱤᱢ ᱛᱩᱞ ᱞᱮᱠᱟ ᱟᱢᱟᱜ ᱠᱟᱛᱷᱟ ᱫᱚᱦᱚᱭ ᱢᱮ, ᱵᱤᱪᱟᱹᱨ ᱫᱚᱦᱚᱭ ᱢᱮ᱾ ᱡᱚᱦᱟᱨ ᱜᱚᱢᱠᱮ, ᱟᱸᱡᱚᱢᱚᱜ ᱠᱟᱱᱟ? ᱟᱸᱡᱚᱢᱚᱜ ᱠᱟᱱᱟ? ᱡᱩᱢ ᱢᱤᱴᱤᱝ ᱨᱮ ᱥᱮᱞᱮᱫ ᱟᱠᱟᱱ ᱟᱵᱚᱭᱤᱡ ᱡᱤᱣᱮᱫ ᱵᱚᱸᱜᱟ ᱥᱟᱞᱠᱷᱟᱱ ᱢᱩᱨᱢᱩ ᱟᱨ ᱚᱱᱟ ᱥᱟᱶᱛᱮ ᱢᱮᱰᱟᱢ ᱟᱨ ᱵᱟᱝᱞᱟ, ᱵᱤᱦᱟᱨ, ᱩᱲᱤᱥᱥᱟ, ᱟᱥᱟᱢ, ᱡᱷᱟᱲᱠᱷᱚᱸᱰ, ᱱᱮᱯᱟᱞ, ᱵᱷᱩᱴᱟᱱ, ᱵᱟᱝᱞᱟᱫᱮᱥ ᱥᱟᱱᱟᱢ ᱥᱮᱸᱜᱮᱞ ᱠᱟᱹᱢᱤᱭᱟᱹ ᱠᱚ ᱤᱧ ᱛᱚᱨᱚᱯ ᱠᱷᱚᱱ ᱛᱟᱦᱮᱱᱟ ᱡᱚᱦᱟᱨ᱾ ᱛᱮᱦᱮᱧ ᱜᱚᱢᱠᱮ ᱤᱧ ᱠᱟᱱᱟ ᱠᱷᱟᱴᱚ ᱢᱟᱪᱷᱟ ᱢᱤᱫᱴᱟᱝ ᱨᱤᱯᱳᱨᱴ ᱤᱧ ᱮᱢ ᱮᱫᱟ ᱱᱤᱭᱟᱹ᱾ ᱛᱮᱦᱮᱧ ᱟᱞᱮ ᱱᱟᱠᱟ ᱰᱤᱭᱩᱴᱤ ᱛᱟᱦᱮᱸ ᱞᱮᱱ ᱛᱟᱞᱮᱭᱟ, ᱱᱟᱠᱟ ᱰᱤᱭᱩᱴᱤ ᱨᱮ ᱯᱩᱱᱭᱟ ᱜᱟᱹᱰᱤ ᱧᱟᱢ ᱞᱮᱫᱟ ᱱᱤᱭᱟᱹ ᱰᱨᱟᱭᱵᱷᱟᱨ ᱦᱮᱞᱯᱟᱨ ᱥᱚᱢᱮᱛ᱾ ᱩᱱᱠᱩ ᱜᱮ ᱟᱵᱚᱣᱟᱜ ᱡᱮ ᱥᱮᱸᱜᱮᱞ ᱯᱟᱨᱪᱤ ᱢᱟᱹᱡᱷᱤ ᱵᱚ ᱵᱚᱫᱚᱞ ᱠᱚᱣᱟ, ᱟᱛᱳ ᱵᱚ ᱵᱟᱧᱪᱟᱣᱟ ᱟᱨ ᱥᱟᱶᱛᱟ ᱥᱚᱢᱟᱡᱽ ᱠᱷᱚᱱ ᱦᱟᱺᱰᱤ ᱯᱟᱹᱣᱨᱟᱹ ᱵᱚ ᱥᱟᱦᱟᱭᱟᱱᱤᱡᱼᱟ, ᱥᱟᱶᱛᱟ ᱵᱚ ᱞᱟᱦᱟᱭᱟ᱾ ᱱᱚᱣᱟ ᱵᱤᱪᱟᱹᱨ ᱫᱷᱟᱨᱟ ᱠᱟᱹᱴᱤᱡ ᱤᱧ ᱞᱟᱹᱭ ᱵᱩᱡᱷᱟᱹᱣ ᱟᱠᱟᱱ᱾ ᱦᱟᱥᱟ, ᱵᱷᱟᱥᱟ, ᱡᱟᱹᱛᱤ, ᱫᱷᱚᱨᱚᱢ, ᱤᱡᱽᱡᱚᱛ, ᱟᱵᱟᱫᱤ, ᱨᱳᱡᱽᱜᱟᱨ, ᱪᱟᱥᱵᱟᱥ, ᱱᱚᱣᱟ ᱵᱚ ᱵᱟᱧᱪᱟᱣᱟ᱾ ᱦᱟᱥᱟ ᱢᱟᱱᱛᱮ ᱦᱩᱭᱩᱜ ᱠᱟᱱᱟ ᱱᱤᱭᱟᱹ CNT act, ᱱᱚᱣᱟ ᱵᱟᱧᱪᱟᱣ ᱞᱟᱹᱠᱛᱤ ᱠᱟᱱ ᱛᱟᱵᱚᱱᱟ᱾ ᱱᱤᱭᱟᱹ ᱥᱤᱫᱩ ᱠᱟᱹᱱᱦᱩ ᱠᱤᱱ ᱡᱤᱛᱠᱟᱹᱨᱟᱜ ᱵᱚᱱ ᱛᱟᱦᱮᱸ, ᱚᱱᱟ ᱵᱟᱧᱪᱟᱣ ᱞᱟᱹᱠᱛᱤ ᱠᱟᱱᱟ᱾ ᱱᱤᱭᱟᱹ ᱵᱷᱟᱥᱟ, ᱟᱵᱚᱣᱟᱜ ᱨᱟᱡᱽ ᱵᱷᱟᱥᱟ, ᱥᱟᱞᱠᱷᱟᱱ ᱢᱩᱨᱢᱩ ᱡᱤᱛᱠᱟᱹᱨᱟᱜ ᱵᱚᱱ ᱛᱟᱦᱮᱸ, ᱱᱚᱣᱟ ᱵᱟᱧᱪᱟᱣ ᱞᱟᱹᱠᱛᱤ ᱠᱟᱱᱟ᱾ ᱪᱮᱫ ᱞᱮᱠᱟᱛᱮ ᱨᱟᱡᱽ ᱯᱟᱹᱨᱥᱤ ᱵᱚ ᱵᱮᱱᱟᱣᱟ? ᱤᱡᱽᱡᱚᱛ ᱫᱚᱯᱮ ᱵᱩᱡᱮᱫ ᱜᱮᱭᱟ ᱱᱤᱭᱟᱹ ᱜᱚᱢᱠᱮ᱾ ᱱᱚᱣᱟ ᱫᱚ ᱦᱩᱭᱩᱜ ᱠᱟᱱᱟ ᱱᱤᱭᱟᱹ ᱟᱵᱚ ᱠᱩᱲᱤ ᱜᱤᱫᱽᱨᱟᱹ, ᱠᱚᱲᱟ ᱜᱤᱫᱽᱨᱟᱹ ᱠᱚ ᱟᱵᱚᱣᱟᱜ ᱡᱮ ᱤᱡᱽᱡᱚᱛ, ᱚᱱᱟ ᱵᱟᱧᱪᱟᱣ ᱞᱟᱹᱠᱛᱤ ᱠᱟᱱᱟ᱾ ᱫᱷᱚᱨᱚᱢ, ᱮᱴᱟᱜ ᱡᱮᱢᱚᱱ ᱵᱟᱝᱜᱟᱞ ᱨᱮ ᱵᱟᱝᱞᱟ ᱵᱷᱟᱥᱟ ᱪᱟᱞᱟᱜ ᱠᱟᱱᱟ ᱱᱤᱭᱟᱹ, ᱵᱤᱦᱟᱨᱤ ᱦᱤᱱᱫᱤ ᱵᱷᱟᱥᱟ ᱪᱟᱞᱟᱜ ᱠᱟᱱᱟ, ᱱᱚᱝᱠᱟ ᱵᱤᱵᱷᱤᱱᱱᱚ ᱥᱴᱮᱴ ᱨᱮ ᱵᱤᱵᱷᱤᱱᱱᱚ ᱵᱷᱟᱥᱟ ᱪᱟᱞᱟᱜ ᱠᱟᱱᱟ᱾ ᱚᱱᱠᱟ ᱟᱵᱚ ᱚᱱᱟ ᱡᱷᱟᱲᱠᱷᱚᱸᱰ ᱨᱮ ᱨᱟᱡᱽ ᱵᱷᱟᱥᱟ ᱡᱩᱫᱤ ᱵᱚ ᱛᱮᱭᱟᱨ ᱫᱟᱲᱮᱭᱟᱜᱼᱟ ᱱᱤᱭᱟᱹ, ᱟᱵᱚ ᱵᱟᱧᱪᱟᱣ ᱛᱟᱦᱮᱱ ᱛᱟᱵᱚᱱᱟ ᱦᱟᱯᱮᱱ ᱫᱤᱱ ᱚᱱᱟ ᱵᱷᱟᱥᱟ᱾ ᱚᱱᱟᱛᱮ ᱚᱞᱚᱜ ᱯᱟᱲᱦᱟᱣ ᱵᱚ ᱥᱮᱬᱟᱭᱟ, ᱨᱳᱡᱽᱜᱟᱨ ᱛᱮᱭᱟᱨᱚᱜᱼᱟ, ᱚᱱᱟ ᱵᱷᱟᱥᱟ ᱜᱮ ᱨᱳᱡᱽᱜᱟᱨ ᱮ ᱛᱮᱭᱟᱨᱟ᱾ ᱫᱷᱚᱨᱚᱢ, ᱮᱴᱟᱜ ᱡᱟᱹᱛᱤᱭᱟᱹᱨᱤ ᱡᱟᱹᱛ ᱠᱚᱣᱟᱜ ᱡᱮᱢᱚᱱ ᱠᱚ ᱫᱷᱚᱨᱚᱢ ᱢᱮᱱᱟᱜ ᱛᱟᱠᱚ, ᱚᱱᱟ ᱛᱮᱠᱚ ᱡᱩᱢᱤᱫᱚᱜ ᱠᱟᱱᱟ ᱱᱤᱛᱚᱜ᱾ ᱟᱵᱚ ᱦᱚᱸ ᱡᱩᱫᱤ ᱥᱚᱝᱵᱤᱫᱷᱟᱱ ᱨᱮ ᱱᱚᱣᱟ ᱡᱮ ᱫᱷᱚᱨᱚᱢ ᱵᱚ ᱥᱮᱞᱮᱫ ᱫᱟᱲᱮᱭᱟᱜᱼᱟ, ᱟᱵᱚ ᱚᱱᱟ ᱛᱮᱵᱚ ᱡᱩᱢᱤᱫ ᱫᱟᱲᱮᱭᱟᱜᱼᱟ, ᱵᱷᱟᱥᱟ ᱛᱮᱵᱚ ᱡᱩᱢᱤᱫ ᱫᱟᱲᱮᱭᱟᱜᱼᱟ, ᱫᱷᱚᱨᱚᱢ ᱛᱮᱵᱚ ᱡᱩᱢᱤᱫ ᱫᱟᱲᱮᱭᱟᱜᱼᱟ, ᱚᱱᱟ ᱦᱟᱯᱮᱱ ᱫᱤᱱ ᱨᱮ ᱟᱵᱚ ᱵᱷᱳᱴ ᱵᱚ ᱡᱩᱢᱤᱫ ᱫᱟᱲᱮᱭᱟᱜᱼᱟ ᱚᱱᱟ ᱵᱷᱟᱥᱟ ᱛᱮᱜᱮ ᱟᱨ ᱚᱱᱟ ᱫᱷᱚᱨᱚᱢ ᱛᱮᱜᱮ᱾ ᱚᱱᱟ ᱵᱚ ᱡᱩᱢᱤᱫ ᱫᱟᱲᱮᱭᱟᱜ ᱠᱷᱟᱱ ᱦᱟᱯᱮᱱ ᱫᱤᱱ ᱨᱮ ᱥᱚᱨᱠᱟᱨ ᱵᱚ ᱞᱟᱲᱟᱣ ᱫᱟᱲᱮᱭᱟᱜᱼᱟ, ᱟᱵᱚᱣᱟᱜ ᱦᱚᱠ ᱟᱹᱭᱫᱟᱹᱨ ᱥᱚᱝᱵᱤᱫᱷᱟᱱ ᱨᱮ ᱡᱟ ᱠᱤᱪᱷᱩ ᱢᱮᱱᱟᱜ ᱟᱹᱱᱤᱡᱼᱟ, ᱚᱱᱟ ᱵᱚ ᱟᱹᱫᱟᱹᱭ ᱫᱟᱲᱮᱭᱟᱜᱼᱟ᱾ ᱨᱳᱡᱽᱜᱟᱨ, ᱱᱚᱜᱼᱚᱭ ᱡᱮ ᱨᱳᱡᱽᱜᱟᱨ, ᱵᱤᱵᱷᱤᱱᱱᱚ ᱥᱚᱝᱜᱚᱴᱷᱚᱱ ᱠᱚ, ᱮᱴᱟᱜ ᱡᱟᱹᱛᱤᱭᱟᱹᱨᱤ ᱡᱟᱹᱛ ᱠᱚᱫᱚ ᱨᱳᱡᱽᱜᱟᱨ ᱠᱚ ᱩᱰᱩᱠ ᱫᱟᱲᱮᱭᱟᱜ ᱠᱟᱱᱟ, ᱡᱩᱢᱤᱫ ᱟᱠᱟᱱᱟ ᱠᱚ, ᱦᱚᱥᱯᱤᱴᱟᱞ, ᱠᱚᱞᱮᱡᱽ ᱟᱹᱰᱤ ᱩᱥᱛᱟᱹᱭ ᱠᱚ ᱵᱮᱱᱟᱣ ᱫᱟᱲᱮ ᱠᱟᱫᱟ᱾ ᱟᱵᱚ ᱡᱩᱫᱤ ᱡᱩᱢᱤᱫ ᱫᱟᱲᱮᱭᱟᱜᱼᱟ ᱱᱤᱭᱟᱹ ᱦᱟᱯᱮᱱ ᱫᱤᱱ ᱨᱮ ᱟᱵᱚ ᱦᱩᱭᱩᱜ ᱠᱟᱱᱟ ᱱᱤᱭᱟᱹ ᱚᱱᱟ ᱨᱳᱡᱽᱜᱟᱨ ᱵᱚ ᱛᱮᱭᱟᱨ ᱫᱟᱲᱮᱭᱟᱜᱼᱟ ᱱᱤᱭᱟᱹ᱾ ᱟᱵᱚ ᱦᱚᱥᱯᱤᱴᱟᱞ, ᱠᱚᱞᱮᱡᱽ, ᱟᱵᱚ ᱛᱮᱵᱚ ᱥᱠᱩᱞ ᱠᱚᱞᱮᱡᱽ ᱵᱚ ᱛᱮᱭᱟᱨ ᱫᱟᱲᱮᱭᱟᱜᱼᱟ ᱱᱤᱭᱟᱹ, ᱥᱚᱨᱠᱟᱨ ᱵᱚ ᱜᱚᱲᱚ ᱦᱚᱪᱚ ᱫᱟᱲᱮᱭᱟᱭᱟ ᱱᱤᱭᱟᱹ᱾ ᱡᱩᱢᱤᱫ ᱞᱮᱱᱠᱷᱟᱱ ᱜᱮ ᱪᱟᱯ ᱵᱚ ᱥᱨᱤᱥᱴᱤ ᱫᱟᱲᱮᱭᱟᱜᱼᱟ᱾ ᱩᱱᱠᱩ ᱚᱱᱟ ᱠᱚ ᱜᱚᱢᱠᱮ ᱟᱵᱚᱣᱟᱜ ᱵᱤᱪᱟᱹᱨ ᱫᱷᱟᱨᱟ ᱥᱟᱢᱟᱱᱱᱚ ᱠᱷᱟᱴᱚ ᱢᱟᱪᱷᱟᱛᱮ ᱩᱱᱠᱩ ᱠᱟᱹᱴᱤᱡ ᱨᱤᱯᱳᱨᱴ ᱤᱧ ᱞᱟᱹᱭᱟᱫ ᱠᱚᱣᱟ᱾ ᱟᱨᱤᱧ ᱢᱮᱱᱟᱫ ᱠᱚᱣᱟ, ᱱᱚᱣᱟ ᱡᱮ ᱯᱟᱹᱨᱪᱤᱧ ᱮᱢᱟᱫ ᱯᱮ ᱠᱟᱱᱟ ᱱᱤᱭᱟᱹ, ᱱᱚᱣᱟ ᱯᱟᱹᱨᱪᱤ ᱵᱟᱨ ᱵᱟᱨ ᱯᱟᱲᱦᱟᱣ ᱯᱮ, ᱯᱟᱲᱦᱟᱣ ᱠᱟᱛᱮ ᱵᱩᱡᱷᱟᱹᱣ ᱯᱮ ᱱᱚᱣᱟ ᱪᱮᱫ ᱮ ᱞᱟᱹᱭ ᱞᱟᱹᱜᱤᱫᱚᱜ ᱠᱟᱱᱟ ᱫᱤᱥᱚᱢ ᱜᱚᱢᱠᱮ ᱥᱟᱞᱠᱷᱟᱱ᱾ ᱚᱱᱟ ᱯᱟᱲᱦᱟᱣ ᱞᱮᱠᱷᱟᱱ ᱯᱮ ᱵᱩᱡᱽ ᱫᱟᱲᱮᱭᱟᱜᱼᱟ᱾ ᱵᱮᱥᱤ ᱦᱚᱸ ᱵᱟᱝ ᱠᱟᱱᱟ ᱱᱤᱭᱟᱹ, ᱡᱚᱛᱚ ᱯᱮ ᱫᱟᱲᱮᱭᱟᱜ ᱠᱷᱟᱱ ᱱᱚᱣᱟ ᱯᱟᱹᱨᱪᱤ ᱡᱮᱨᱚᱠᱥ ᱠᱟᱛᱮ ᱵᱟᱝ ᱦᱮᱱᱰᱵᱤᱞ ᱵᱮᱱᱟᱣ ᱠᱟᱛᱮ ᱟᱛᱳ ᱟᱛᱳ ᱚᱲᱟᱜ ᱨᱮ ᱮᱴᱟᱜ ᱟᱯᱮ ᱵᱷᱟᱹᱭ ᱵᱷᱟᱹᱜᱟᱹᱨᱤ ᱡᱟᱜᱮ ᱢᱮᱱᱟᱜ ᱠᱚᱣᱟ, ᱯᱮᱲᱟ ᱯᱟᱹᱲᱦᱟᱹ ᱠᱚ ᱟᱛᱳ ᱠᱚᱨᱮ ᱯᱮ ᱯᱟᱥᱱᱟᱣ ᱫᱟᱲᱮᱭᱟᱜᱼᱟ᱾ ᱩᱱᱠᱩ ᱯᱮ ᱞᱟᱹᱭ ᱵᱩᱡᱷᱟᱹᱣ ᱟᱠᱚ ᱯᱮ, ᱱᱚᱣᱟ ᱵᱟᱧᱪᱟᱣ ᱞᱟᱹᱠᱛᱤ ᱠᱟᱱ ᱛᱟᱵᱚᱱᱟ᱾ ᱟᱨ ᱨᱩᱢᱩ ᱵᱩᱞᱩᱜ ᱰᱟᱹᱱ ᱧᱟᱢ, ᱱᱚᱣᱟ ᱠᱚᱜᱮ ᱵᱷᱟᱜᱮᱭᱟ ᱱᱤᱭᱟᱹ, ᱞᱟᱹᱭ ᱫᱟ ᱱᱚᱣᱟ ᱠᱚᱫᱚ ᱵᱟᱝ ᱵᱷᱟᱜᱮᱭᱟ᱾ ᱨᱩᱢᱩ ᱵᱩᱞᱩᱜ ᱰᱟᱹᱱ ᱧᱟᱢ ᱦᱤᱥᱟᱹ ᱥᱩᱭᱟᱹ, ᱱᱚᱣᱟ ᱠᱚᱵᱚ ᱵᱟᱹᱜᱤᱭᱟ ᱱᱤᱭᱟᱹ᱾ ᱟᱨ ᱵᱟᱹᱜᱤ ᱞᱟᱹᱠᱛᱤ ᱠᱟᱱᱟ ᱱᱤᱭᱟᱹ᱾ ᱥᱚᱢᱟᱡᱽ ᱵᱚ ᱯᱚᱨᱤᱵᱚᱨᱛᱚᱱᱟ ᱱᱤᱭᱟᱹ᱾ ᱥᱚᱢᱟᱡᱽ ᱯᱚᱨᱤᱵᱚᱨᱛᱚᱱ ᱞᱮᱠᱷᱟᱱ ᱵᱚ ᱦᱟᱯᱮᱱ ᱫᱤᱱ ᱨᱮ ᱮᱴᱟᱜ ᱡᱟᱹᱛᱤᱭᱟᱹ